ᱦᱟᱭ, ᱦᱮᱞᱳ, ᱥᱟᱱᱟᱢ ᱠᱚ ᱡᱚᱦᱟᱨ ᱜᱮ᱾ ᱛᱮᱦᱮᱧ ᱟᱨᱦᱚᱸ ᱤᱧᱟᱹᱜ ᱢᱤᱫᱴᱤᱡ ᱱᱟᱣᱟ ᱢᱤᱫᱴᱤᱡ ᱵᱞᱚᱜ ᱨᱮ ᱟᱨ ᱢᱤᱫᱴᱤᱡ ᱛᱮᱦᱮᱧ ᱞᱮ ᱦᱮᱡ ᱟᱠᱟᱱᱟ ᱫᱟᱢᱚᱱᱡᱚᱲᱤ ᱱᱚᱰᱮ ᱫᱟᱬᱟᱱ᱾ ᱟᱹᱰᱤ ᱫᱚ ᱵᱟᱭ ᱥᱟᱺᱜᱤᱧᱟ, ᱥᱮᱢᱞᱤᱜᱩᱲᱟ ᱠᱷᱚᱱᱟᱜ 15 ᱠᱤᱞᱳᱢᱤᱴᱟᱨ ᱜᱟᱱ ᱦᱩᱭᱩᱜᱼᱟ᱾ ᱟᱫᱚ ᱱᱚᱰᱮ ᱟᱹᱰᱤᱜᱟᱱ ᱪᱮᱦᱨᱟ ᱪᱮᱦᱨᱟ ᱡᱤᱱᱤᱥ ᱧᱮᱞ ᱞᱮᱠᱟᱱ ᱡᱤᱱᱤᱥ ᱢᱮᱱᱟᱜ ᱠᱷᱟᱱ, ᱟᱫᱚ ᱦᱟᱯᱮ ᱫᱮᱞᱟ ᱛᱮᱦᱮᱧ ᱪᱷᱩᱴᱤ ᱢᱮᱱᱟᱜ ᱨᱮᱜᱮ ᱵᱚᱱ ᱫᱟᱬᱟ ᱦᱮᱡ ᱟᱹᱜᱩᱭᱟ᱾ ᱛᱟᱦᱚᱞᱮ 15 ᱢᱤᱱᱤᱴ ᱜᱟᱱ, ᱤᱱᱟᱹ ᱟᱫᱷᱟ ᱜᱷᱚᱱᱴᱟ ᱜᱟᱱ ᱥᱚᱢᱚᱭ ᱞᱟᱜᱟᱣ ᱞᱮᱱᱟ ᱥᱮᱴᱮᱨᱚᱜ ᱞᱟᱹᱜᱤᱫ ᱛᱮ᱾ ᱥᱮᱴᱮᱨ ᱟᱠᱟᱱᱟᱞᱮ ᱫᱟᱢᱚᱱᱡᱚᱲᱤ᱾ ᱱᱚᱰᱮ ᱢᱤᱫᱴᱤᱡ ᱦᱚᱱᱩᱢᱟᱱ ᱢᱩᱨᱛᱤ ᱢᱮᱱᱟᱭᱟ᱾ ᱯᱩᱨᱟᱹ ᱢᱟ ᱱᱟᱦᱟᱜ ᱵᱟᱭ ᱠᱚᱵᱷᱚᱨᱚᱜ ᱠᱟᱱᱟ, ᱛᱚᱵᱮ ᱨᱮᱦᱚᱸ ᱪᱮᱥᱴᱟᱭᱮᱫ ᱟᱹᱧ ᱛᱤᱱᱟᱹᱜ ᱱᱟᱦᱟᱜ ᱤᱧ ᱠᱚᱵᱷᱚᱨ ᱫᱟᱲᱮᱭᱟᱜ ᱠᱟᱱᱟ᱾ ᱠᱷᱟᱹᱞᱤ ᱱᱚᱣᱟ ᱜᱮ ᱟᱫᱚ ᱛᱮᱦᱮᱧ ᱟᱯᱮ ᱠᱚ ᱥᱟᱞᱟᱜ ᱛᱮ ᱱᱚᱣᱟ ᱥᱟᱹᱜᱟᱹᱭ ᱡᱚᱲᱟᱣ ᱞᱟᱹᱜᱤᱫ ᱛᱮᱜᱮ ᱢᱟᱲᱟᱝ ᱤᱧ ᱤᱭᱟᱹ ᱠᱟᱜᱼᱟ᱾ ᱚᱱᱟ ᱯᱚᱨ ᱱᱟᱦᱟᱜ ᱵᱷᱤᱰᱤᱭᱳ ᱠᱟᱛᱮ ᱱᱟᱦᱟᱜ ᱟᱨ ᱢᱤᱫᱴᱤᱡ ᱤᱧ ᱫᱮᱠᱷᱟᱣᱟᱹᱧ ᱡᱚᱛᱚᱣᱟᱜ ᱫᱚ᱾ ᱱᱚᱜᱼᱚ ᱱᱚᱝᱠᱟ ᱢᱮᱱᱟᱜᱼᱟ᱾ ᱱᱚᱣᱟ ᱥᱩᱨ ᱨᱮᱱᱟᱜ ᱫᱚ ᱟᱹᱰᱤ ᱪᱮᱦᱨᱟ ᱠᱟᱱᱟ᱾ ᱧᱮᱞ ᱡᱚᱝ ᱞᱟᱹᱜᱤᱫ᱾ ᱟᱨ ᱱᱟᱦᱟᱜ ᱯᱟᱞᱮ ᱱᱚᱣᱟ ᱫᱚᱯᱮ ᱠᱩᱥᱤᱭᱟᱜ ᱜᱮᱭᱟ ᱛᱟᱹᱞᱤᱧ᱾ ᱢᱟᱲᱟᱝ ᱟᱜ ᱢᱟ ᱚᱱᱠᱟ ᱞᱤᱧ ᱮᱢ ᱵᱟᱲᱟ ᱟᱠᱟᱫ ᱜᱮᱭᱟᱞᱤᱧ ᱠᱚᱢ ᱥᱚᱢ ᱵᱷᱤᱰᱤᱭᱳ ᱠᱚ, ᱛᱟᱦᱞᱮ ᱚᱱᱟ ᱠᱚᱢᱟ ᱩᱱᱟᱹᱜ ᱵᱟᱭ ᱵᱷᱤᱭᱩ ᱟᱠᱟᱱ ᱨᱮᱦᱚᱸ, ᱛᱮᱦᱮᱧᱟᱜ ᱫᱚ ᱱᱟᱦᱟᱜ ᱯᱟᱞᱮ ᱵᱷᱤᱭᱩ ᱤᱱᱟᱹᱜ ᱫᱚ ᱦᱩᱭᱩᱜ ᱜᱮᱭᱟ ᱱᱟᱦᱟᱜ, ᱯᱟᱞᱮ ᱨᱟᱠᱟᱵ ᱜᱮᱭᱟ ᱩᱱᱟᱹᱜ ᱠᱚ᱾ ᱱᱚᱜᱼᱚ ᱱᱚᱝᱠᱟ ᱢᱮᱱᱟᱜᱼᱟ ᱱᱚᱰᱮᱱᱟᱜ᱾ ᱱᱚᱛᱮ ᱨᱤᱢᱤᱞ ᱠᱚᱭ ᱨᱟᱠᱟᱵ ᱟᱠᱟᱫ, ᱫᱟᱜ ᱡᱟᱹᱲᱤ ᱞᱮᱠᱟ ᱦᱚᱸ᱾ ᱮᱱᱛᱮ ᱨᱮᱦᱚᱸ ᱱᱟᱜ ᱞᱮ ᱦᱮᱡ ᱟᱠᱟᱱ ᱜᱮᱭᱟ, ᱨᱟᱹᱥᱠᱟᱹ ᱵᱟᱝ ᱥᱟᱢᱵᱲᱟᱣ ᱠᱷᱟᱹᱛᱤᱨ ᱛᱮ ᱱᱟᱦᱟᱜ᱾ ᱚᱱᱮ ᱚᱱᱠᱟ ᱫᱚᱥᱨᱟ ᱯᱚᱨᱚᱵᱽ ᱟᱵᱚᱣᱟᱜ ᱵᱟᱝ ᱠᱟᱱ ᱨᱮᱦᱚᱸ, ᱟᱵᱚᱣᱟᱜ ᱵᱟᱝ ᱠᱟᱱᱟ, ᱛᱚᱵᱮ ᱨᱮᱦᱚᱸ ᱞᱮ ᱦᱮᱡ ᱟᱠᱟᱱ ᱜᱮᱭᱟ᱾ ᱱᱚᱜᱼᱚ ᱱᱚᱝᱠᱟ ᱩᱱᱤ ᱱᱟᱦᱟᱜ ᱱᱟᱥᱮ ᱧᱮᱞ ᱧᱟᱢ ᱧᱚᱜᱚᱜ ᱠᱟᱱᱟᱭ᱾ ᱱᱚᱜᱼᱚ ᱱᱚᱝᱠᱟ ᱢᱮᱱᱟᱭᱟ᱾ ᱚᱱᱟ ᱛᱚᱨᱟ ᱟᱹᱰᱤ ᱩᱥᱩᱞ, ᱟᱹᱰᱤ ᱜᱮ ᱢᱮᱱᱟᱜᱼᱟ᱾ ᱦᱚᱱᱩᱢᱟᱱ ᱵᱟᱴᱤᱠᱟ, ᱦᱚᱱᱩᱢᱟᱱ ᱢᱚᱱᱫᱤᱨ ᱱᱚᱰᱮ ᱱᱟᱦᱟᱜ᱾ ᱱᱩᱠᱩ ᱱᱚᱛᱮ ᱠᱚᱨᱮ ᱠᱚ ᱯᱷᱳᱴᱳᱜ ᱠᱟᱱᱟ ᱠᱚ ᱩᱱᱠᱩ᱾ ᱦᱮᱸ, ᱱᱚᱜᱼᱚ ᱱᱚᱰᱮ ᱠᱷᱚᱱᱟᱜ ᱱᱟᱦᱟᱜ ᱢᱤᱫᱴᱤᱡ ᱵᱷᱤᱭᱩ ᱦᱤᱡᱩᱜ ᱠᱟᱱᱟᱭ᱾ ᱱᱚᱛᱮ ᱨᱮ ᱦᱚᱱᱩᱢᱟᱱ᱾ ᱟᱹᱰᱤ ᱩᱥᱩᱞ ᱮᱥᱤᱭᱟ ᱨᱤᱱᱤᱡ ᱛᱤᱱᱟᱹᱜ ᱤᱭᱟᱹ ᱨᱮ ᱪᱚ ᱦᱤᱡᱩᱜ ᱠᱟᱱᱟᱭ᱾ ᱴᱚᱯ, ᱚᱱᱠᱟ ᱴᱷᱟᱹᱣᱠᱟᱹ ᱢᱟ ᱱᱟᱜ ᱵᱟᱹᱞᱤᱧ ᱩᱭᱦᱟᱹᱨᱮᱜᱼᱟ, ᱚᱸᱰᱮ ᱚᱞ ᱟᱠᱟᱱᱟ᱾ ᱚᱱᱠᱟ ᱚᱱᱟ ᱪᱟᱨ ᱯᱟᱸᱪ ᱤᱭᱟᱹ, ᱯᱷᱳᱨᱛᱷ ᱪᱮ ᱯᱷᱤᱯᱛᱷ ᱚᱱᱠᱟ ᱤᱭᱟᱹ ᱦᱟᱭᱤᱴ ᱤᱭᱟᱹ ᱱᱟᱦᱟᱜ ᱦᱟᱭᱮᱥᱴ ᱤᱭᱟᱹ ᱨᱮ ᱢᱮᱱᱟᱭ ᱟᱠᱟᱫᱮᱭᱟ᱾ ᱛᱚᱵᱮ ᱨᱮᱦᱚᱸ ᱛᱮᱦᱮᱧ ᱫᱚ ᱱᱚᱣᱟ ᱫᱟᱢᱚᱱᱡᱚᱲᱤ ᱵᱞᱚᱜ ᱠᱟᱱᱟ᱾ ᱟᱯᱮ ᱧᱮᱞᱟᱯᱮ, ᱨᱟᱹᱥᱠᱟᱹᱜ ᱜᱮᱭᱟ ᱱᱟᱦᱟᱜ ᱯᱮ᱾ ᱧᱮᱞ ᱛᱮ ᱱᱟᱦᱟᱜ ᱯᱟᱞᱮ ᱯᱮ ᱠᱩᱥᱤᱭᱟᱜ ᱜᱮᱭᱟ ᱱᱟᱦᱟᱜ ᱛᱟᱵᱚ ᱤᱱᱟᱹᱜ ᱫᱚ᱾ ᱠᱤᱪᱷᱩ ᱜᱟᱱ ᱡᱟᱦᱟᱸᱭ ᱜᱮᱯᱮ ᱧᱮᱞ ᱨᱮᱦᱚᱸ, ᱢᱤᱫ ᱵᱟᱨ ᱦᱚᱲ ᱡᱟᱦᱟᱸᱭ ᱜᱮᱵᱚᱱ ᱧᱮᱞ, ᱠᱟᱹᱴᱤᱡ ᱱᱟᱥᱮᱱᱟᱜ ᱵᱚᱱ ᱞᱟᱭᱤᱠ ᱧᱚᱜ ᱠᱟᱜ ᱢᱟ, ᱤᱱᱟᱹ ᱠᱷᱟᱱ ᱠᱟᱹᱴᱤᱡ ᱟᱨ ᱠᱟᱹᱴᱤᱡ ᱱᱟᱥᱮ ᱨᱟᱹᱥᱠᱟᱹ ᱧᱚᱜ ᱦᱚᱸ ᱵᱩᱡᱷᱟᱹᱜᱼᱟ, ᱞᱟᱭᱤᱠ ᱧᱚᱜ ᱠᱷᱟᱱ ᱯᱮ᱾ ᱟᱫᱚ ᱱᱤᱛᱚᱜ ᱫᱚ ᱱᱟᱦᱟᱜ ᱟᱯᱮ ᱱᱚᱣᱟ ᱵᱷᱤᱰᱤᱭᱳ ᱠᱟᱛᱮ ᱜᱮ ᱱᱟᱦᱟᱜ ᱞᱤᱧ ᱫᱮᱠᱷᱟᱣᱟ᱾ ᱟᱨ ᱵᱟᱫ ᱵᱟᱹᱠᱤ ᱠᱚᱫᱚ ᱱᱟᱦᱟᱜ ᱠᱷᱟᱹᱞᱤ ᱵᱷᱤᱰᱤᱭᱳ ᱥᱩᱢᱩᱝ ᱜᱮ ᱱᱟᱦᱟᱜ ᱞᱤᱧ ᱵᱷᱤᱰᱤᱭᱳᱭᱟ᱾ ᱟᱪᱪᱷᱟ, ᱢᱟ ᱛᱚᱵᱮ ᱥᱟᱱᱟᱢ ᱠᱚ ᱡᱚᱦᱟᱨ ᱜᱮ᱾